ᱥᱟᱱᱟᱢ ᱠᱚ ᱤᱧ ᱥᱮᱱ ᱠᱷᱚᱱ ᱦᱮᱯᱤ ᱱᱤᱭᱩ ᱤᱭᱟᱨ᱾ ᱱᱟᱣᱟ ᱵᱚᱪᱷᱚᱨ ᱨᱮᱱᱟᱝ ᱥᱟᱱᱟᱢ ᱠᱚ ᱥᱟᱹᱜᱩᱱ ᱡᱚᱦᱟᱨ᱾ ᱟᱨ ᱛᱮᱦᱮᱧ ᱫᱚ ᱟᱫᱚᱢ ᱦᱚᱲ ᱫᱚ ᱯᱤᱠᱱᱤᱠ ᱠᱚ ᱪᱟᱞᱟᱜ ᱟᱠᱚ, ᱦᱮᱸ ᱪᱮ, 1 ᱡᱟᱱᱩᱣᱟᱨᱤ ᱠᱟᱱᱟ ᱠᱷᱟᱹᱛᱤᱨ ᱛᱮ ᱯᱤᱠᱱᱤᱠ ᱠᱚ ᱪᱟᱞᱟᱜᱼᱟ, ᱟᱫᱚᱢ ᱫᱚ ᱵᱟᱠᱚ ᱪᱟᱞᱟᱜᱼᱟ᱾ ᱛᱚ ᱤᱧ ᱫᱚ ᱵᱟᱹᱧ ᱪᱟᱞᱟᱣ ᱠᱟᱱᱟ, ᱪᱮᱫᱟᱜ ᱡᱮ ᱦᱚᱞᱟᱱᱚᱜ ᱠᱟᱹᱢᱤ ᱛᱟᱦᱮᱸ ᱠᱟᱱᱟ, ᱥᱟᱦᱟᱱ ᱯᱟᱲᱟᱜ᱾ ᱪᱟᱞᱟᱣᱮᱱ ᱵᱷᱤᱰᱤᱭᱳ ᱨᱮᱯᱮ ᱧᱮᱞ ᱞᱮᱫᱟ᱾ ᱡᱩᱫᱤ ᱚᱱᱟ ᱞᱮᱴ ᱦᱤᱡᱩᱜ ᱠᱷᱟᱱ ᱱᱚᱣᱟ ᱵᱷᱤᱰᱤᱭᱳ ᱯᱳᱥᱴ ᱵᱟᱝ ᱦᱤᱡᱩᱜᱼᱟ, ᱪᱮᱫᱟᱜ ᱡᱮ ᱛᱮᱦᱮᱧ ᱫᱚ 1 ᱡᱟᱱᱩᱣᱟᱨᱤ ᱠᱟᱱ ᱠᱷᱟᱹᱛᱤᱨ ᱛᱮ ᱛᱮᱦᱮᱧ ᱜᱮ ᱵᱟᱝᱠᱷᱟᱡ ᱛᱮᱦᱮᱧᱟᱜ ᱵᱷᱤᱰᱤᱭᱳ ᱫᱚ ᱜᱟᱯᱟ ᱦᱤᱡᱩᱜᱼᱟ᱾ ᱛᱚ ᱠᱟᱛᱷᱟ ᱫᱚ ᱢᱟᱱᱮ ᱱᱚᱣᱟ ᱦᱮᱱᱟ ᱡᱮ ᱟᱫᱚᱢ ᱫᱚ ᱛᱮᱦᱮᱧ ᱫᱚ ᱯᱤᱠᱱᱤᱠ ᱠᱚ ᱢᱟᱱᱟᱣᱟ, ᱟᱫᱚᱢ ᱫᱚ ᱛᱮᱦᱮᱧ ᱫᱚ ᱯᱤᱠᱱᱤᱠ ᱵᱟᱠᱚ ᱢᱟᱱᱟᱣᱟ᱾ ᱛᱚ ᱪᱮᱫᱟᱜ ᱯᱤᱠᱱᱤᱠ ᱵᱟᱠᱚ ᱢᱟᱱᱟᱣᱟ, ᱱᱚᱣᱟ ᱨᱮᱭᱟᱜ ᱦᱚᱸ ᱟᱹᱫᱤᱵᱟᱹᱥᱤᱭᱟᱜ ᱢᱤᱫᱴᱮᱡ ᱠᱟᱛᱷᱟ ᱢᱮᱱᱟᱜᱼᱟ᱾ ᱛᱚᱵᱮ ᱠᱟᱛᱷᱟ ᱫᱚ ᱪᱮᱫ ᱪᱤᱠᱟᱹᱭᱮᱱᱟ ᱡᱮ 1 ᱡᱟᱱᱩᱣᱟᱨᱤ, ᱛᱮᱦᱮᱧᱟᱜ ᱛᱟᱹᱨᱤᱠᱷ ᱨᱮᱜᱮ 1948 ᱥᱚᱱ ᱨᱮ, ᱪᱮᱫ ᱠᱚ ᱢᱮᱛᱟᱜᱼᱟ, ᱥᱚᱨᱟᱭᱠᱮᱞᱟ ᱨᱮᱱ ᱨᱟᱡᱟ ᱫᱚᱭ ᱛᱟᱦᱮᱸ ᱠᱟᱱᱟ ᱟᱫᱤᱛᱭᱚᱱᱟᱛᱷ ᱫᱮᱵᱽ, ᱴᱷᱤᱠ ᱜᱮᱭᱟ᱾ ᱛᱚ ᱟᱫᱤᱛᱭᱚᱱᱟᱛᱷ ᱫᱮᱵᱽ ᱫᱚ ᱠᱷᱟᱨᱥᱟᱣᱟ ᱨᱮᱭᱟᱜ ᱥᱮ ᱠᱷᱟᱨᱥᱟᱣᱟ ᱨᱮ ᱢᱮᱱᱟᱜ ᱠᱚ ᱥᱟᱱᱛᱟᱲ ᱦᱚᱯᱚᱱ ᱠᱚᱫᱚ, ᱩᱱᱠᱩ ᱫᱚ ᱩᱲᱤᱥᱥᱟ ᱨᱮ ᱥᱮᱱ ᱞᱟᱹᱜᱤᱫ ᱠᱚᱴᱮᱡ ᱠᱚ ᱛᱟᱦᱮᱱᱟ᱾ ᱢᱮᱱᱠᱷᱟᱱ ᱠᱷᱟᱨᱥᱟᱣᱟ ᱨᱮᱱ ᱥᱟᱱᱛᱟᱲ ᱠᱚ ᱥᱮ ᱟᱹᱫᱤᱵᱟᱹᱥᱤ ᱠᱚ, ᱩᱱᱠᱩ ᱫᱚ ᱪᱮᱫ ᱠᱚ ᱢᱮᱛᱟᱜ, ᱵᱟᱠᱚ ᱨᱮᱵᱮᱱ ᱠᱟᱱ ᱛᱟᱦᱮᱱᱟ ᱡᱮ ᱩᱱᱠᱩ ᱩᱲᱤᱥᱥᱟ ᱨᱮᱠᱚ ᱥᱟᱹᱢᱤᱞᱚᱜ᱾ ᱚᱱᱟ ᱠᱷᱟᱹᱛᱤᱨ ᱛᱮ ᱠᱷᱟᱨᱥᱟᱣᱟ ᱨᱮᱭᱟᱜ ᱵᱟᱡᱟᱨ ᱢᱚᱭᱫᱟᱱ ᱨᱮ ᱟᱵᱚ ᱟᱹᱫᱤᱵᱟᱹᱥᱤ ᱫᱚ ᱥᱚᱵᱷᱟ ᱠᱚ ᱢᱤᱫᱴᱮᱡ ᱠᱚ ᱡᱚᱢᱟ ᱞᱮᱱᱟ, ᱥᱚᱵᱷᱟ ᱨᱮᱠᱚ ᱡᱚᱢᱟ ᱞᱮᱱᱟ᱾ ᱛᱚ ᱠᱷᱟᱨᱥᱟᱣᱟ ᱵᱟᱡᱟᱨ ᱤᱭᱟᱹ ᱨᱮᱜᱮ, ᱱᱚᱣᱟ ᱫᱚ ᱩᱲᱤᱥᱥᱟ ᱨᱮ ᱪᱮᱫ ᱠᱚ ᱢᱮᱛᱟᱜ, ᱢᱤᱞᱟᱹᱣ ᱮ ᱜᱚᱴᱟ ᱞᱮᱫᱟ᱾ ᱴᱷᱤᱠ ᱜᱮᱭᱟ, ᱡᱮ ᱱᱚᱣᱟ ᱠᱷᱟᱨᱥᱟᱣᱟ ᱟᱨᱦᱚᱸ ᱥᱟᱨᱟᱭᱠᱮᱞᱟ, ᱱᱚᱣᱟ ᱫᱚ ᱡᱷᱟᱲᱠᱷᱚᱸᱰ ᱨᱮ ᱢᱮᱱᱟᱜᱼᱟ᱾ ᱢᱮᱱᱠᱷᱟᱱ ᱩᱱ ᱚᱠᱛᱮ ᱫᱚ 1948 ᱥᱚᱱ ᱫᱚ ᱡᱟᱦᱟᱸ ᱱᱤᱛᱚᱜᱟᱜ ᱡᱷᱟᱲᱠᱷᱚᱸᱰ ᱢᱮᱱᱟᱜᱼᱟ, ᱚᱱᱟ ᱫᱚ ᱵᱤᱦᱟᱨ ᱠᱚ ᱢᱮᱛᱟᱜ ᱠᱟᱱ ᱛᱟᱦᱮᱱᱟ, ᱦᱮᱸ ᱪᱮ? ᱛᱚ 2000 ᱥᱟᱞ ᱨᱮ ᱱᱚᱣᱟ ᱫᱚ ᱵᱷᱟᱜᱽ ᱮᱱᱟ, ᱵᱤᱦᱟᱨ ᱠᱷᱚᱱ ᱡᱷᱟᱲᱠᱷᱚᱸᱰ ᱦᱩᱭᱱᱟ᱾ ᱛᱚ ᱚᱱᱟ ᱡᱷᱟᱲᱠᱷᱚᱸᱰ ᱨᱮᱱᱟᱜ ᱥᱟᱨᱟᱭᱠᱮᱞᱟ ᱢᱮᱱᱟᱜᱼᱟ, ᱚᱸᱰᱮᱱᱤᱡ ᱨᱟᱡᱟ ᱜᱮ ᱱᱚᱣᱟ ᱠᱷᱟᱨᱥᱟᱣᱟ ᱨᱮᱱ ᱟᱹᱫᱤᱵᱟᱹᱥᱤ ᱠᱚᱫᱚ ᱩᱲᱤᱥᱥᱟ ᱨᱮ ᱥᱟᱹᱢᱤᱞ ᱮ ᱢᱮᱱ ᱞᱮᱫᱟ᱾ ᱢᱮᱱᱠᱷᱟᱱ ᱥᱟᱨᱟᱭᱠᱮᱞᱟ ᱨᱮᱱ ᱨᱟᱡᱟᱣᱟᱜ ᱠᱟᱛᱷᱟ ᱠᱷᱟᱨᱥᱟᱣᱟ ᱨᱮᱱ ᱟᱹᱫᱤᱵᱟᱹᱥᱤ ᱵᱟᱠᱚ ᱟᱸᱡᱚᱢ ᱞᱮᱫᱟ᱾ ᱛᱚ ᱠᱷᱟᱨᱥᱟᱣᱟ ᱨᱮᱱ ᱟᱹᱫᱤᱵᱟᱹᱥᱤ ᱫᱚ ᱟᱠᱚᱣᱟᱜ ᱵᱷᱟᱥᱟ, ᱟᱠᱚᱣᱟᱜ ᱥᱚᱝᱥᱠᱨᱤᱛᱤ ᱵᱟᱧᱪᱟᱣ ᱞᱟᱹᱜᱤᱫ ᱜᱮ ᱠᱷᱟᱨᱥᱟᱣᱟ ᱢᱟᱨᱠᱮᱴ ᱨᱮ, ᱠᱷᱟᱨᱥᱟᱣᱟ ᱵᱟᱡᱟᱨ ᱨᱮ, ᱛᱚ ᱚᱸᱰᱮ ᱠᱚ ᱢᱤᱴᱤᱝ ᱠᱚ ᱫᱩᱲᱩᱵ᱾ ᱞᱟᱭᱤᱠ 50,000, 50,000 ᱠᱷᱚᱱ ᱡᱟᱹᱥᱛᱤ ᱟᱹᱫᱤᱵᱟᱹᱥᱤ ᱠᱚ ᱥᱚᱵᱷᱟ ᱠᱚ ᱵᱮᱱᱟᱣ ᱞᱮᱫᱟ, ᱚᱸᱰᱮ ᱠᱚ ᱜᱟᱞᱢᱟᱨᱟᱣ ᱠᱚ ᱫᱩᱲᱩᱵ ᱞᱮᱱᱟ᱾ ᱛᱚ ᱚᱸᱰᱮ ᱜᱮ ᱩᱲᱤᱥᱥᱟ ᱯᱩᱞᱤᱥ ᱢᱤᱞᱤᱴᱮᱱᱴ ᱩᱱᱠᱩ ᱦᱮᱡ ᱠᱟᱛᱮ ᱟᱱᱫᱷᱟᱫᱷᱩᱱ ᱜᱩᱞᱤ ᱠᱚ ᱯᱷᱟᱭᱨᱤᱝ ᱠᱮᱫᱟ᱾ ᱚᱱᱟ ᱠᱷᱟᱹᱛᱤᱨ ᱛᱮ ᱟᱹᱰᱤ ᱰᱷᱮᱨ ᱟᱹᱫᱤᱵᱟᱹᱥᱤ ᱦᱚᱲ ᱠᱷᱟᱨᱥᱟᱣᱟ ᱨᱮᱱ ᱠᱚ ᱜᱚᱡ ᱮᱱᱟ᱾ ᱛᱚ ᱚᱱᱟ ᱠᱷᱟᱹᱛᱤᱨ ᱛᱮ ᱛᱮᱦᱮᱧᱟᱜ ᱫᱤᱱ ᱫᱚ ᱵᱞᱮᱠ ᱰᱮ ᱢᱮᱱ ᱛᱮᱦᱚᱸ ᱠᱚ ᱢᱟᱱᱟᱣᱮᱫ ᱠᱟᱱᱟ᱾ ᱛᱚᱵᱮ ᱱᱚᱣᱟ ᱠᱚᱨᱮ ᱯᱮ ᱧᱮᱞᱮᱫ ᱠᱟᱱ ᱛᱟᱦᱮᱱ, ᱱᱚᱣᱟ ᱠᱚᱨᱮ ᱯᱩᱨᱟᱹ ᱫᱟᱨᱮ ᱛᱟᱦᱮᱸ ᱠᱟᱱᱟ, ᱯᱩᱨᱟᱹ ᱜᱟᱡᱟᱲ ᱜᱮ ᱛᱟᱦᱮᱸ ᱠᱟᱱᱟ᱾ ᱛᱚᱵᱮ ᱱᱚᱣᱟ ᱠᱚᱨᱮᱱᱟᱜ ᱫᱟᱨᱮ ᱜᱮ ᱯᱩᱨᱟᱹ ᱠᱚ ᱢᱟᱜ ᱠᱮᱫᱟ᱾ ᱱᱚᱜᱼᱚᱭ ᱯᱮ ᱧᱮᱞ ᱫᱟᱲᱮᱭᱟᱜᱼᱟ, ᱚᱸᱰᱮᱱᱟᱜ ᱱᱚᱰᱮ ᱠᱚ ᱢᱟᱜ ᱠᱮᱫᱟ, ᱱᱚᱰᱮ ᱠᱚ ᱢᱟᱜ ᱠᱮᱫᱟ᱾ ᱛᱚ ᱚᱱᱠᱟ ᱜᱮ ᱟᱹᱰᱤ ᱰᱷᱮᱨ ᱞᱮ ᱢᱟᱜ ᱠᱮᱫᱟ᱾ ᱢᱟᱜ ᱠᱟᱛᱮ ᱯᱩᱨᱟᱹ ᱥᱟᱦᱟᱱ ᱵᱮᱱᱟᱣ, ᱥᱟᱦᱟᱱ ᱦᱩᱭᱱᱟ᱾ ᱛᱚ ᱚᱱᱟ ᱫᱚ ᱟᱨ ᱛᱮᱦᱮᱧ ᱫᱚ ᱠᱟᱱᱟ 1 ᱡᱟᱱᱩᱣᱟᱨᱤ᱾ 1 ᱡᱟᱱᱩᱣᱟᱨᱤ ᱠᱷᱟᱹᱛᱤᱨ ᱛᱮ ᱟᱫᱚᱢ ᱠᱚᱫᱚ ᱯᱤᱠᱱᱤᱠ ᱠᱚ ᱪᱟᱞᱟᱜ ᱠᱟᱱᱟ, ᱟᱫᱚᱢ ᱠᱚᱫᱚ ᱵᱟᱠᱚ ᱪᱟᱞᱟᱜ ᱠᱟᱱᱟ᱾ ᱛᱮᱦᱮᱧ ᱫᱚ ᱵᱞᱮᱠ ᱰᱮ ᱦᱤᱥᱟᱹᱵ ᱛᱮ ᱠᱚ ᱢᱟᱱᱟᱣ ᱮᱫᱟ ᱟᱹᱫᱤᱵᱟᱹᱥᱤ ᱦᱚᱲ ᱫᱚ᱾ ᱛᱚ ᱡᱟᱦᱟᱸ ᱫᱚ ᱡᱟᱦᱟᱸ ᱞᱮᱠᱟ ᱜᱮ, ᱵᱟᱦᱟ ᱠᱟᱨᱟᱢ ᱨᱮᱫᱚ ᱡᱟᱦᱟᱸ ᱞᱮᱠᱟ ᱜᱮ᱾ ᱛᱚ ᱪᱚᱞᱚ, ᱟᱵᱚ ᱵᱚᱱ ᱠᱟᱹᱢᱤ ᱵᱟᱲᱟ ᱠᱟᱜ ᱞᱮᱜᱮ᱾ ᱛᱚ ᱛᱮᱦᱮᱧ ᱫᱤᱱ ᱨᱮᱫᱚ ᱴᱮᱸᱜᱚᱡ ᱛᱮ ᱱᱚᱣᱟ ᱫᱟᱨᱮ ᱠᱚ ᱩᱞᱴᱟᱹᱣ ᱦᱩᱭᱩᱜ ᱠᱟᱱᱟ᱾ ᱢᱟᱱᱮ ᱱᱚᱣᱟ ᱫᱟᱨᱮ ᱩᱞᱴᱟᱹᱣ ᱦᱩᱭᱩᱜᱼᱟ, ᱱᱚᱣᱟ ᱫᱟᱨᱮ ᱩᱞᱴᱟᱹᱣ ᱦᱩᱭᱩᱜᱼᱟ, ᱱᱚᱣᱟ ᱫᱟᱨᱮ ᱩᱞᱴᱟᱹᱣ ᱦᱩᱭᱩᱜᱼᱟ, ᱟᱨ ᱥᱟᱶᱛᱮ ᱛᱟᱭᱚᱢ ᱥᱮᱫ ᱨᱮ ᱛᱤᱱᱟᱹᱜ ᱫᱟᱨᱮ ᱧᱮᱞᱚᱜ ᱠᱟᱱᱟ, ᱡᱚᱛᱚ ᱫᱟᱨᱮ ᱩᱞᱴᱟᱹᱣ ᱦᱩᱭᱩᱜᱼᱟ᱾ ᱛᱚ ᱪᱚᱞᱚ, ᱩᱞᱴᱟᱹᱣ ᱠᱟᱜ ᱞᱮᱜᱮ ᱵᱚ᱾ ᱫᱟᱨᱮ ᱜᱮ ᱛᱷᱚᱲᱟ ᱠᱷᱟᱡ ᱵᱟᱹᱧ ᱢᱟᱜ ᱪᱟᱵᱟ ᱟᱠᱟᱱᱟ, ᱚᱸᱰᱮ ᱩᱞᱴᱟᱹᱜ ᱠᱟᱱᱟ᱾ ᱩᱞᱴᱟᱹᱣ ᱮᱱᱟ᱾ ᱱᱤᱭᱟᱹ ᱦᱚᱸ ᱢᱤᱫᱴᱤᱧ ᱯᱟᱞᱴᱟᱣ ᱠᱮᱫᱟ᱾ ᱦᱟᱭ ᱜᱚ ᱪᱟᱸᱫᱳ᱾ ᱛᱚᱵᱮ ᱤᱧ ᱫᱚᱧ ᱵᱚᱞᱚ ᱟᱠᱟᱱᱟ ᱱᱚᱰᱮ᱾ ᱟᱨ ᱪᱮᱫ ᱤᱧ ᱞᱟᱹᱭ ᱯᱮᱭᱟ, ᱟᱹᱰᱤ ᱥᱟᱦᱟᱱᱤᱧ ᱛᱷᱚᱲᱟ ᱜᱟᱱᱤᱧ ᱦᱮᱲ ᱠᱟᱜᱼᱟ, ᱟᱨᱦᱚᱸᱧ ᱦᱮᱲ ᱮᱫᱟ᱾ ᱵᱟᱹᱠᱤ ᱦᱟᱱᱛᱮ ᱨᱮᱞᱮ ᱦᱮᱲᱮᱫ ᱠᱟᱱ ᱛᱟᱦᱮᱱᱟ, ᱧᱮᱞ ᱠᱮᱫᱟ ᱯᱮ᱾ ᱛᱚ ᱚᱱᱛᱮ ᱨᱮᱞᱮ ᱦᱮᱲᱮᱫ ᱠᱟᱱ ᱛᱟᱦᱮᱱᱟ, ᱟᱨ ᱱᱤᱛᱚᱜ ᱫᱚᱧ ᱦᱮᱲ ᱮᱫᱟ ᱱᱚᱰᱮ᱾ ᱤᱧ ᱛᱤᱧ ᱵᱚᱞᱚ ᱯᱩᱨᱟᱹ ᱰᱟᱸᱰᱟ ᱛᱮ᱾ ᱟᱭ ᱯᱨᱚᱵᱷᱩ, ᱪᱮᱫ ᱦᱩᱭᱩᱜᱼᱟ ᱱᱚᱝᱠᱟ ᱠᱷᱟᱡ ᱫᱚ? ᱛᱚ ᱪᱚᱞᱚ, ᱟᱨ ᱱᱤᱛᱚᱜ ᱫᱚ ᱦᱩᱭᱱᱟ ᱜᱮ᱾ ᱛᱮᱦᱮᱧ ᱫᱚ ᱱᱩᱱᱟᱹᱜ ᱫᱷᱟᱹᱵᱤᱡ ᱜᱮ᱾ ᱧᱮᱞ ᱯᱮ, ᱱᱩᱱᱟᱹᱜ ᱜᱟᱡ ᱥᱟᱦᱟᱱ ᱞᱮ ᱡᱟᱣᱨᱟ ᱠᱮᱫᱟ᱾ ᱦᱟᱱᱛᱮ ᱯᱮ ᱧᱮᱞ ᱫᱟᱲᱮᱭᱟᱜᱼᱟ, ᱦᱟᱱᱛᱮ ᱦᱚᱸ ᱢᱮᱱᱟᱜᱼᱟ᱾ ᱛᱚ ᱱᱤᱱᱟᱹᱜ ᱫᱷᱟᱹᱵᱤᱡ ᱜᱮ ᱛᱮᱦᱮᱧᱟᱜ ᱵᱞᱚᱜᱥ ᱫᱚ᱾ ᱟᱨ ᱜᱮ ᱵᱞᱚᱜ ᱤᱧ ᱛᱮᱭᱟᱨ ᱮᱫᱟ᱾ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱠᱚᱯᱮ ᱱᱟᱣᱟ ᱜᱮ ᱠᱷᱟᱡ, ᱪᱮᱱᱮᱞ ᱠᱚ ᱵᱟᱯᱮ ᱥᱟᱵᱥᱠᱨᱟᱭᱤᱵ ᱠᱟᱜ ᱠᱷᱟᱡ, ᱥᱳ ᱯᱞᱤᱡᱽ ᱥᱟᱵᱥᱠᱨᱟᱭᱤᱵ ᱯᱮ᱾